ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱤᱧ ᱜᱮ ᱵᱟᱹᱵᱩᱫᱷᱚᱱ ᱢᱩᱨᱢᱩ᱾ ᱛᱮᱦᱮᱧ ᱱᱚᱣᱟ ᱵᱷᱤᱰᱤᱭᱳ ᱨᱮᱧ ᱞᱟᱹᱭ ᱟᱵᱚᱱ ᱠᱟᱱᱟ ᱡᱮ ᱛᱤᱱᱟᱹᱜ ᱜᱮ ᱱᱚᱣᱟ ᱤᱧᱟᱹᱜ ᱪᱮᱱᱮᱞ ᱨᱮᱠᱚ ᱠᱚᱢᱮᱱᱴ ᱮᱫ ᱠᱟᱱᱟ, ᱱᱩᱠᱩ ᱫᱚ ᱮᱠᱮᱱ ᱫᱚᱜᱽᱞᱟ ᱦᱚᱲ ᱠᱟᱱᱟ ᱠᱚ᱾ ᱟᱨ ᱱᱩᱠᱩ ᱞᱮᱠᱟᱱ ᱫᱚᱜᱽᱞᱟ ᱱᱚᱣᱟ ᱥᱟᱱᱛᱟᱲ ᱥᱚᱢᱟᱡᱽ ᱨᱮ ᱵᱟᱹᱱᱩᱜ ᱠᱚᱣᱟ᱾ ᱟᱨ ᱱᱩᱠᱩ ᱠᱚ ᱠᱷᱟᱹᱛᱤᱨ ᱜᱮ ᱟᱵᱚᱣᱟᱜ ᱥᱟᱱᱛᱟᱲᱤ ᱯᱟᱹᱨᱥᱤ ᱵᱟᱹᱲᱤᱡᱚᱜ ᱠᱟᱱᱟ ᱟᱨ ᱮᱴᱟᱜ ᱥᱮᱫ ᱠᱚ ᱰᱟᱦᱨᱟᱣ ᱤᱫᱤᱭᱮᱫ ᱠᱟᱱᱟ᱾ ᱦᱮᱸᱫᱟᱭᱟ ᱫᱚᱜᱽᱞᱟ ᱥᱮᱛᱟ, ᱡᱩᱫᱤ ᱚᱞ ᱪᱤᱠᱤ ᱨᱮ ᱩᱱᱟᱹᱜ ᱫᱩᱞᱟᱹᱲ ᱢᱮᱱᱟᱜ ᱛᱟᱢᱟ, ᱚᱞ ᱪᱤᱠᱤ ᱩᱱᱟᱹᱜ ᱮᱢ ᱠᱩᱥᱤᱭᱟᱜ ᱠᱟᱱᱟ, ᱛᱚᱵᱮ ᱪᱤᱠᱟ ᱞᱟᱹᱜᱤᱫ ᱨᱳᱢᱟᱱ ᱥᱠᱨᱤᱯᱴ ᱛᱮᱫᱚᱢ ᱠᱚᱢᱮᱱᱴ ᱮᱫ ᱠᱟᱱᱟ? ᱪᱤᱠᱟ ᱞᱟᱹᱜᱤᱫ ᱫᱮᱣᱱᱟᱜᱽᱨᱤ ᱛᱮᱫᱚᱢ ᱠᱚᱢᱮᱱᱴ ᱮᱫ ᱠᱟᱱᱟ? ᱚᱞ ᱪᱤᱠᱤ ᱛᱮᱜᱮ ᱠᱚᱢᱮᱱᱴ ᱢᱮ᱾ ᱪᱮᱫ ᱚᱞ ᱪᱤᱠᱤ ᱫᱚ ᱤᱧ ᱯᱟᱲᱦᱟᱜ ᱵᱟᱹᱧ ᱵᱟᱲᱟᱭᱟ ᱥᱮ ᱵᱟᱹᱧ ᱵᱩᱡᱷᱟᱹᱣ ᱫᱟᱲᱮᱭᱟᱜᱼᱟ? ᱟᱢ ᱚᱞ ᱪᱤᱠᱤ ᱛᱮᱜᱮ ᱠᱚᱢᱮᱱᱴ ᱢᱮ᱾ ᱥᱟᱞᱟ ᱫᱚᱜᱽᱞᱟ ᱪᱳᱫᱟ, ᱱᱚᱰᱮ ᱚᱞ ᱪᱤᱠᱤ, ᱚᱞ ᱪᱤᱠᱤ ᱯᱮ ᱟᱹᱲᱤᱥ ᱪᱟᱵᱟᱭᱮᱫ ᱠᱟᱱᱟ ᱟᱨ ᱨᱳᱢᱟᱱ ᱞᱤᱯᱤ ᱛᱮᱢ ᱯᱨᱚᱪᱟᱨᱮᱫ ᱠᱟᱱᱟ, ᱨᱳᱢᱟᱱ ᱞᱤᱯᱤ ᱛᱮ ᱟᱢᱮᱢ ᱚᱞᱮᱫ ᱠᱟᱱᱟ᱾ ᱪᱤᱞᱤ ᱠᱟᱱᱟ ᱠᱚ ᱱᱩᱠᱩ ᱫᱚᱜᱽᱞᱟ ᱫᱚ? ᱱᱩᱠᱩ ᱠᱚ ᱠᱷᱟᱹᱛᱤᱨ ᱜᱮ ᱟᱵᱚᱣᱟᱜ ᱥᱟᱱᱛᱟᱞᱤ ᱯᱟᱹᱨᱥᱤ ᱵᱟᱹᱲᱤᱡᱚᱜ ᱠᱟᱱᱟ᱾ ᱟᱨ ᱱᱩᱠᱩ ᱵᱩᱜᱽᱲᱤ ᱨᱚᱲ ᱠᱚ ᱟᱹᱜᱩᱭᱮᱫ ᱠᱟᱱᱟ, ᱚᱠᱟ ᱫᱚ ᱵᱮᱲᱵᱟᱜ ᱨᱚᱲ ᱠᱟᱱᱟ᱾ ᱟᱵᱮᱱ ᱟᱹᱞᱤᱧ ᱪᱮᱫ ᱱᱚᱣᱟ ᱫᱚ ᱨᱚᱲ ᱠᱟᱱᱟ ᱭᱟ? ᱥᱩᱣᱟᱹᱨ ᱪᱳᱫᱟ ᱠᱟᱱᱟ ᱯᱮ᱾ ᱱᱚᱰᱮ ᱥᱟᱱᱛᱟᱞᱤ ᱯᱟᱹᱨᱥᱤ ᱚᱞ ᱪᱤᱠᱤ, ᱚᱞ ᱪᱤᱠᱤ ᱠᱚ ᱟᱹᱲᱤᱥ ᱪᱟᱵᱟ ᱠᱮᱫᱟ᱾ ᱚᱞ ᱪᱤᱠᱤ ᱨᱮᱭᱟᱜ ᱟᱸᱜᱟᱱᱟ ᱜᱚᱸᱰᱟᱢ ᱵᱟᱲᱟᱭᱟ? ᱚᱞ ᱪᱤᱠᱤ ᱥᱟᱱᱛᱟᱞᱤ ᱯᱟᱹᱨᱥᱤ ᱵᱟᱝ ᱚᱞᱚᱜ ᱠᱟᱱᱟ ᱚᱞ ᱪᱤᱠᱤ ᱞᱤᱯᱤ ᱛᱮ, ᱟᱨ ᱱᱚᱰᱮ ᱚᱞ ᱪᱤᱠᱤ ᱟᱹᱜᱩᱭ ᱫᱷᱩᱨᱟᱹᱣ ᱠᱟᱱᱟ᱾ ᱚᱞ ᱪᱤᱠᱤ ᱨᱟᱡᱽ ᱵᱷᱟᱥᱟ, ᱥᱟᱱᱛᱟᱞᱤ ᱨᱟᱡᱽ ᱵᱷᱟᱥᱟ᱾ ᱮᱭᱟ, ᱤᱧ ᱦᱚᱸ ᱱᱚᱣᱟ ᱨᱟᱡᱽ ᱵᱷᱟᱥᱟ ᱞᱟᱹᱜᱤᱫ ᱢᱟᱧ ᱢᱮᱱᱮᱫ ᱠᱟᱱ ᱜᱮ, ᱢᱮᱱᱠᱷᱟᱱ ᱚᱞ ᱪᱤᱠᱤ ᱱᱚᱣᱟ ᱵᱮᱲᱵᱟᱜ ᱨᱚᱲ ᱫᱚ ᱤᱧ ᱫᱚ ᱵᱟᱹᱧ ᱠᱩᱥᱤᱭᱟᱜ ᱠᱟᱱᱟ᱾ ᱚᱠᱟ ᱚᱞ ᱪᱤᱠᱤ ᱛᱮ ᱵᱮᱲᱵᱟᱜ ᱚᱞᱚᱜᱚᱜ ᱠᱟᱱᱟ᱾ ᱚᱞ ᱪᱤᱠᱤ, ᱱᱩᱠᱩ ᱠᱚ ᱠᱷᱟᱨᱟᱯ ᱡᱟᱹᱛ ᱚᱠᱟ ᱠᱚᱨᱮᱱ ᱦᱚᱲ ᱠᱟᱱᱟ ᱠᱚ? ᱱᱩᱠᱩ ᱠᱚ ᱠᱷᱟᱹᱛᱤᱨ ᱜᱮ ᱟᱵᱚᱣᱟᱜ ᱥᱟᱱᱟᱢᱟᱜ ᱠᱚ ᱵᱮᱨᱵᱟᱫ ᱪᱟᱵᱟᱭᱮᱫ ᱠᱟᱱᱟ᱾ ᱚᱞ ᱪᱤᱠᱤ ᱛᱮ ᱠᱚᱢᱮᱱᱴ ᱵᱟᱢ ᱠᱚᱢᱮᱱᱴ ᱫᱟᱲᱮᱭᱟᱜ ᱠᱟᱱᱟ, ᱱᱚᱛᱮ ᱨᱳᱢᱟᱱ ᱛᱮᱢ ᱠᱚᱢᱮᱱᱴᱮᱫ ᱠᱟᱱᱟ ᱟᱨᱮᱢ ᱢᱮᱱᱫᱟ ᱚᱞ ᱪᱤᱠᱤ᱾ ᱪᱤᱞᱤ ᱠᱟᱱᱟ ᱯᱮᱭᱟ? ᱥᱩᱣᱟᱹᱨ ᱪᱳᱫᱟ, ᱟᱯᱮᱭᱟᱜ ᱠᱚᱢᱮᱱᱴ ᱧᱮᱞ ᱛᱮᱜᱮ ᱵᱩᱡᱩᱜ ᱠᱟᱱᱟ ᱡᱮ ᱟᱯᱮ ᱫᱚ ᱟᱹᱰᱤ ᱵᱟᱝ ᱴᱷᱤᱠ ᱦᱚᱲ ᱠᱟᱱᱟ ᱯᱮ᱾ ᱥᱟᱱᱛᱟᱲ ᱥᱚᱢᱟᱡᱽ ᱨᱮ ᱪᱮᱫ ᱯᱮ ᱯᱟᱥᱱᱟᱣᱮᱫ ᱠᱟᱱᱟ? ᱱᱚᱣᱟ ᱵᱟᱹᱲᱤᱡ ᱠᱟᱛᱷᱟ ᱯᱮ ᱯᱟᱥᱱᱟᱣᱮᱫ ᱠᱟᱱᱟ᱾ ᱮᱠᱮᱱ ᱵᱟᱹᱲᱤᱡ ᱠᱟᱛᱷᱟ ᱠᱚᱢᱮᱱᱴ ᱛᱮ ᱟᱢ ᱥᱩᱫᱷᱨᱟᱹᱜᱼᱟ ᱥᱮ ᱦᱚᱲᱮᱢ ᱥᱩᱫᱷᱨᱟᱹᱣ ᱫᱟᱲᱮᱭᱟᱠᱚ ᱠᱟᱱᱟ? ᱟᱢ ᱞᱟᱦᱟᱨᱮ ᱥᱩᱫᱷᱨᱟᱹᱣ ᱞᱮᱱ ᱢᱮ, ᱛᱟᱭᱚᱢ ᱛᱮ ᱦᱚᱲᱮᱢ ᱥᱩᱫᱷᱨᱟᱹᱣ ᱠᱚᱣᱟ᱾ ᱱᱚᱝᱠᱟᱱᱟᱜ ᱠᱚᱢᱮᱱᱴ ᱛᱚ ᱱᱚᱣᱟ ᱵᱷᱤᱰᱤᱭᱳ ᱨᱮᱫᱚ ᱱᱤᱱᱟᱹᱜ ᱜᱤᱧ ᱞᱟᱹᱭ ᱟᱵᱚᱱ ᱠᱟᱱᱟ᱾ ᱢᱟ ᱥᱟᱱᱟᱢ ᱠᱚ ᱡᱚᱦᱟᱨ᱾